ᱡᱮᱢᱚᱱ ᱛᱮᱞᱟᱝ ᱫᱚᱦᱚᱭᱟ ᱥᱮ᱾ ᱵᱷᱮᱡᱟ᱾ ᱤᱭᱟᱹ ᱢᱟ ᱪᱟᱵᱟᱭᱮᱱ ᱛᱟᱞᱟᱝ ᱦᱟᱸᱜ ᱞᱟᱦᱟ᱾ ᱦᱳᱭ᱾ ᱚᱠᱟᱨᱮᱢ ᱯᱷᱳᱱ ᱠᱟᱜᱼᱟ? ᱚᱠᱚᱭ? ᱦᱮᱸ᱾ ᱛᱚ ᱦᱟᱯᱳᱭᱟ, ᱦᱟᱯᱳᱭᱟ᱾ ᱵᱚᱱᱫᱮ ᱢᱟᱛᱨᱚᱢ᱾ ᱚᱱᱟ ᱰᱨᱮᱥ ᱠᱟᱱᱟ ᱱᱤᱭᱟᱹ ᱫᱚ᱾ ᱚᱠᱟᱨᱮᱱ ᱠᱟᱱᱟᱭ ᱯᱮᱲᱟ ᱦᱚᱲ? ᱠᱚ ᱨᱚᱲᱮᱫ ᱠᱟᱱ ᱜᱮᱭᱟ᱾ ᱤᱧ ᱫᱚ ᱠᱮᱢᱮᱨᱟ ᱟᱹᱜᱩ ᱠᱟᱜ ᱞᱮᱭᱟ, ᱟᱫᱚ ᱨᱟᱠᱟᱵ ᱠᱮᱫᱮᱭᱟ ᱦᱟᱸᱜ᱾ ଭିତରେ ଯଦି ଗରମ ହେଇଯାଉଛି। ଓ, ଆସେ, ଭିତରେ ଆସେ। କେନ? ସେ ତ କିଆ ବାର କହିଲି ରେ, ମୁଇଁ ତ ଚଲି ଆଇଛୁ ରେ ଭାଇ, ତୁ ଚଲି ଗଲୁ କେନେ? হ্যাঁ, অত মানুষ আছে, আমাক ভাল লাগছে, তোক ভাল লাগছে। ᱤᱧ ᱵᱚᱞᱚ ᱫᱚᱧ ᱵᱚᱞᱚ ᱟᱠᱟᱱ ᱜᱮᱭᱟ᱾ ᱨᱩᱢ ᱫᱚ, ᱦᱮᱸ᱾ ভিতরে আয়। ভিতরে আছে। ମୁଇଁ ଯାମ ନା ତ, ମୁଇଁ ଆଗେ ଯାମ ନା। ତମେ ପାର ହୋ ନା, ପାର ହୋ। ତମେ ପାର ହେଲେ ମୁଁ ପାର ହୋ, ମୋର ଦାଦା। ᱪᱮᱫ ᱚᱲᱟᱜ ᱨᱮᱫᱚ ᱦᱩᱭᱩᱜ ᱠᱟᱱᱟ? ᱚᱠᱟᱨᱮᱱ ᱠᱟᱱᱟ ᱯᱮᱲᱟ ᱟᱯᱮ ᱫᱚ? ᱦᱮᱸ? ᱪᱮᱫ? ᱱᱟᱞᱟᱜᱚᱞᱟ᱾ ᱪᱮᱫ ᱟᱹᱛᱩ? ᱪᱮᱫ? ᱯᱚᱛᱟᱦᱟᱨ᱾ ᱟᱪᱪᱷᱟ, ᱟᱪᱪᱷᱟ᱾ ᱯᱚᱛᱟᱦᱟᱨ, ᱯᱚᱛᱟᱦᱟᱨ᱾ ᱱᱟᱞᱟᱜᱚᱞᱟ ᱛᱚ ᱯᱚᱛᱟᱦᱟᱨ? ᱯᱚᱛᱟᱦᱟᱨ᱾ ᱱᱟᱞᱟᱜᱚᱞᱟ ᱥᱮ? ᱠᱩᱞᱤ ᱠᱟᱱ ᱵᱟᱲᱟ ᱤᱧ ᱫᱚ ᱪᱮᱫ ᱵᱟᱝ᱾ কি দিলি এটা? ইসকা, বোকা চোদা। আমি কি বা খাবো? আমি তো পাই না। ᱢᱟᱭᱟ ᱠᱚᱨᱮ ᱟᱹᱜᱩᱭᱮᱫᱟ᱾ সব গুঁড়ো গুলো দিয়ে দিলে, বাহ। ᱦᱳᱭ ᱭᱟ, ᱮᱱᱴᱨᱤ ᱭᱟ ᱤᱧ ᱛᱷᱚᱲᱟ ᱜᱟᱱ᱾ ᱦᱳᱭ, ᱟᱵᱩ᱾ ᱦᱮᱸ? ᱦᱮᱸ? ᱫᱮᱞᱟ᱾ এটা তো সিল না। ছয়টা, ছয়টা। দুইটা চলে গেছে, তিনটে চলে গেছে, চারটা, পাঁচটা, ছয়টা। ছয়টা হবে পিছনে। ওই চল তো। এই যে। চল, আগা। দে, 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 দে। আমা, আমা। খুব ভালো, খুব ভালো, খুব ভালো। समझा क्या भाई? আরো ভালো। Enjoy. Happy married life. ᱠᱚᱢ ᱧᱮᱞᱮᱭᱟ ᱞᱟᱝ᱾ ᱚᱸᱰᱮ ᱜᱮ 20 ᱴᱟᱠᱟᱧ ᱮᱢ ᱜᱤᱰᱤ ᱠᱮᱫᱟ᱾ আরে কালকে হলে আর থাকবে না রে, ছবিটা পাবো না। এই, জয় হো। এই, প্রদীপ। ᱚᱲᱟᱜ ᱵᱮᱱ ᱪᱟᱞᱟᱜᱼᱟ, ᱩᱱᱤ ᱛᱟᱦᱮᱸ ᱦᱚᱪᱚ ᱚᱲᱟᱜ ᱤᱫᱤᱭᱮᱭᱟ᱾ ᱯᱟᱥᱮ ᱠᱷᱚᱡ ᱵᱚᱱ ᱥᱩᱨᱟᱭᱟ ᱟᱵᱚ᱾ ᱯᱟᱥᱮ ᱵᱚᱱ ᱞᱟᱦᱟᱭᱟ, ᱱᱚᱝᱠᱟ ᱛᱮ ᱥᱟᱸᱜᱮ ᱛᱮ᱾ ᱱᱚᱣᱟ ᱫᱚ ᱱᱚᱣᱟ ᱨᱮ᱾ ᱱᱚᱝᱠᱟ ᱛᱮ ᱟᱹᱪᱩᱨᱚᱜ ᱠᱟᱱᱟ᱾ ᱥᱤᱱᱮᱢᱮᱴᱤᱠ ᱥᱚᱴ ᱦᱟᱛᱟᱣ ᱦᱩᱭᱩᱜᱼᱟ᱾ ᱱᱚᱸᱰᱮ ᱠᱚ ᱥᱩᱴᱤᱝ ᱞᱮᱫᱟ ᱱᱚᱸᱰᱮ᱾ ᱦᱮᱸ? ᱱᱚᱸᱰᱮ᱾ ᱤᱭᱟᱹ ᱫᱚ ᱥᱮᱢ ᱛᱟᱠᱚ᱾ ᱱᱤᱭᱟᱹ ᱫᱚ ᱢᱟᱨᱮ? ᱢᱤᱫᱴᱮᱡ ᱢᱮᱱᱟᱜᱼᱟ᱾ ᱥᱮᱨᱮᱧ ᱞᱟᱹᱭ ᱢᱮ ᱦᱟᱸᱜ᱾ ᱠᱨᱟᱣᱩᱰ ᱮᱢ ᱧᱮᱞ ᱫᱟ, ᱠᱨᱟᱣᱩᱰ᱾ ᱱᱤᱭᱟᱹ ᱡᱚᱛᱚ ᱞᱮᱠᱟᱱ ᱠᱚ ᱧᱮᱞᱮᱫᱟ᱾ ᱚᱠᱟ ᱥᱮᱫ ᱟᱨ ᱵᱚᱱ ᱪᱟᱞᱟᱜᱼᱟ? ᱚᱱᱟ ᱚᱱᱠᱟ ᱛᱮᱵᱚᱱ ᱨᱟᱣᱩᱱᱰᱟ ᱥᱮ ᱢᱤᱫ ᱨᱟᱣᱩᱱᱰ ᱥᱮ ᱚᱱᱟ ᱠᱚᱨᱮ? ᱚᱱᱠᱟᱛᱮ? ᱦᱮᱸ, ᱩᱱᱠᱩ ᱨᱟᱠᱟᱵ ᱛᱚᱨᱟ ᱠᱚᱣᱟ᱾ ᱵᱟᱝ ᱭᱟ, ᱯᱷᱤᱨᱤᱭᱟ ᱱᱚᱣᱟ ᱫᱚ᱾ ᱟᱫᱚ ᱜᱤᱫᱽᱨᱟᱹ ᱟᱯᱮᱭᱟᱜ᱾ ᱦᱮᱞᱳ, ᱦᱮᱞᱳ᱾ ᱢᱟ ᱵᱟᱞᱟ ᱠᱩᱲᱤ, ᱠᱚᱭᱚᱜ ᱧᱚᱜ ᱢᱮᱥᱮ ᱛᱷᱚᱲᱟ ᱜᱟᱱ᱾ ᱴᱷᱤᱠ ᱜᱮᱭᱟ ᱛᱚ? ᱮᱭ, ᱦᱤᱡᱩᱜ ᱠᱟᱱᱟ ᱟᱨᱚ᱾ ᱵᱟᱞᱟ ᱠᱩᱲᱤᱧ ᱨᱟᱠᱟᱵ ᱠᱟᱫᱮᱭᱟ, ᱵᱩᱡᱷᱟᱹᱣ? ᱚᱸᱰᱮ ᱢᱤᱫᱴᱮᱡ ᱵᱟᱞᱟ ᱠᱩᱲᱤ, ᱱᱩᱭ ᱢᱤᱫᱴᱮᱡ ᱵᱟᱞᱟ ᱠᱩᱲᱤ, ᱱᱩᱭ᱾ ᱵᱩᱡᱷᱟᱹᱣ? ᱵᱟᱞᱟ ᱠᱩᱲᱤ ᱫᱚᱠᱚ ᱵᱷᱟᱭᱨᱟᱞ ᱞᱮᱫᱮᱭᱟ᱾ ᱵᱟᱝ ᱴᱷᱤᱠᱟᱹᱱ, ᱱᱚᱣᱟ ᱞᱟᱦᱟ ᱨᱮ ᱢᱤᱫ ᱫᱚᱢ ᱤᱧ ᱦᱮᱡ ᱞᱮᱱᱟ ᱛᱚ, ᱤᱧ ᱫᱚ ᱦᱮᱡ ᱫᱚ ᱦᱮᱡ ᱵᱟᱲᱟ ᱠᱟᱱᱟ᱾ ᱢᱟ, ᱢᱟ, ᱯᱷᱮᱰᱚᱜ ᱢᱮ, ᱯᱷᱮᱰᱚᱜ ᱢᱮ, ᱯᱷᱮᱰᱚᱜ ᱢᱮ᱾ ᱴᱷᱤᱠ ᱜᱮᱭᱟ, ᱴᱷᱤᱠ ᱜᱮᱭᱟ, ᱟᱹᱰᱤ ᱱᱟᱯᱟᱭ᱾ ᱛᱤᱨᱮᱯᱮ ᱦᱮᱡ ᱠᱟᱱᱟ? ᱛᱤᱱᱟᱹᱜ ᱦᱮᱱᱟᱜ ᱮᱱᱦᱚᱸ? ᱤᱱᱠᱟᱹ ᱵᱟᱲᱟᱭ ᱢᱮ᱾ ᱦᱮᱸ? ᱩᱞᱴᱟᱹ ᱥᱮᱫ ᱠᱚ ᱥᱟᱢᱟᱝ ᱠᱟᱱᱟ, ᱱᱚᱛᱮ ᱥᱟᱢᱟᱝ ᱯᱮ᱾ ᱵᱟᱝ ᱠᱚ ᱪᱟᱞᱟᱣ ᱮᱱᱟ, ᱩᱱᱠᱩ ᱠᱟᱹᱴᱤᱡ ᱧᱮᱧᱮᱞ ᱞᱟᱹᱜᱤᱫ ᱤᱧ ᱦᱮᱡ ᱞᱮᱱᱟ, ᱧᱮᱞ ᱠᱮᱫ ᱠᱤᱫᱤᱧ᱾ ᱟᱢ ᱚᱸᱰᱮ ᱤᱫᱤ ᱞᱮᱠᱟᱢ ᱥᱮᱭᱟ᱾ ᱚᱠᱚᱭ ᱠᱚ ᱫᱮᱡ ᱨᱟᱹᱯᱩᱫ ᱠᱟᱜ ᱠᱚ, ᱤᱱᱟᱹ ᱠᱚ ᱢᱟ, ᱚᱱᱟ ᱠᱚ ᱢᱟ᱾ ᱟᱹᱰᱤ ᱢᱚᱡᱽ ᱛᱟᱦᱮᱸ ᱠᱟᱱᱟ, ᱤᱧ ᱦᱤᱡᱩᱜ ᱡᱚᱠᱷᱚᱡ ᱦᱚᱸ᱾ ᱳᱭ, ᱱᱚᱛᱮ ᱠᱚᱭᱚᱜ ᱵᱤᱱ ᱭᱟ᱾ ᱚ, ᱟᱢ ᱦᱮᱡ ᱠᱟᱱᱟ? ᱦᱟᱹᱠᱩᱧ ᱧᱮᱞ ᱠᱟᱜ ᱠᱚᱣᱟ᱾ পাতাগুলা একবার খাবেন তো। ᱚᱠᱟᱨᱮᱱ ᱢᱟᱹᱭ ᱟᱯᱮ ᱫᱚ? ᱪᱮᱫᱟᱜ ᱵᱟᱯᱮ ᱞᱟᱹᱭᱮᱫ ᱠᱟᱱ? ᱫᱮᱡᱚᱜ, ᱩᱱᱤ ᱪᱚᱴ ᱵᱚᱦᱚᱜ ᱨᱮ ᱫᱮᱡᱚᱜ ᱢᱮᱥᱮ᱾ ᱱᱚᱸᱰᱮ ᱫᱚᱠᱚ ᱪᱷᱚᱵᱤᱜ ᱠᱟᱱᱟ, ᱧᱮᱞᱮᱫ ᱠᱚ ᱫᱟᱲᱮᱭᱟᱠᱚ ᱠᱟᱱ ᱜᱮᱭᱟ ᱯᱮ᱾ ᱚᱱᱟ ᱠᱚ᱾ ᱟᱵᱚ ᱫᱚ ᱛᱤᱨᱮᱵᱚᱱ ᱯᱷᱳᱴᱳᱭᱟ? ᱯᱷᱳᱴᱳᱭᱮᱫ ᱠᱚ ᱚᱱᱮ ᱜᱮᱭᱟ ᱠᱚ ᱟᱫᱚ᱾ ᱠᱮᱢᱮᱨᱟ ᱨᱟᱠᱟᱵ ᱠᱚᱢ ᱡᱚᱛᱚ᱾ ᱱᱩᱭ ᱫᱚ ᱩᱸᱴ ᱠᱟᱱᱟ ᱥᱮ? ᱡᱤᱨᱟᱯ, ᱡᱤᱨᱟᱯ᱾ ᱦᱟᱸᱰᱮ ᱫᱮᱡᱚᱜ ᱟᱢ ᱛᱚᱵᱮ ᱛᱚ᱾ ᱪᱮᱛᱟᱱ ᱨᱮ ᱴᱤᱝᱠᱟᱹᱨ ᱠᱚ᱾ ᱱᱚᱣᱟ ᱫᱚ ᱦᱩᱭᱩᱜ ᱠᱟᱱᱟ ᱱᱚᱜᱼᱚᱭ ᱯᱩᱠᱷᱨᱤ᱾ ᱰᱩᱝᱨᱤ, ᱰᱩᱝᱨᱤ ᱥᱮ ᱪᱮᱫ ᱠᱚ ᱢᱮᱛᱟᱜᱼᱟ? ᱰᱩᱝᱨᱤ, ᱰᱩᱝᱨᱤ᱾ ᱫᱮᱞᱟ, ᱫᱮᱞᱟ᱾ ᱥᱟᱺᱜᱤᱧ ᱠᱷᱚᱡ ᱡᱩᱢ, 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 ᱡᱩᱢ ᱥᱮ᱾ ᱪᱮᱫ ᱡᱟᱭᱜᱟ ᱧᱮᱞᱚᱜ ᱠᱟᱱᱟ ᱠᱮᱢᱮᱨᱟ ᱛᱮ? ᱧᱮᱞᱚᱜ ᱜᱮᱭᱟ᱾ ᱱᱤᱭᱟᱹ ᱠᱚᱨᱮ ᱥᱟᱱᱟᱢ ᱠᱮᱢᱮᱨᱟ, ᱪᱮᱫ ᱡᱟᱭᱜᱟ ᱧᱮᱞᱚᱜ ᱠᱟᱱᱟ ᱠᱮᱢᱮᱨᱟ? ᱤᱭᱟᱹ ᱪᱟᱵᱟᱣ ᱠᱟᱱᱟ ᱭᱟ, ᱜᱷᱟᱥ ᱪᱟᱵᱟᱣ ᱠᱟᱱᱟ ᱱᱤᱭᱟᱹ ᱠᱚᱨᱮ᱾ ᱟᱹᱰᱤ ᱢᱚᱡᱽ ᱧᱮᱞᱚᱜ ᱠᱟᱱᱟ, ᱟᱹᱰᱤ, ᱟᱹᱰᱤ᱾ ᱵᱷᱤᱸᱫᱟᱹᱲ ᱮᱱᱟ, ᱫᱟᱨᱮ ᱵᱷᱤᱸᱫᱟᱹᱲ ᱮᱱᱟ ᱦᱟᱸᱜ᱾ ᱴᱮᱸᱰᱟᱨ ᱵᱷᱤᱸᱫᱟᱹᱲ ᱠᱮᱫᱟ ᱱᱩᱭ ᱯᱮᱲᱟ ᱦᱚᱲ ᱫᱚ ᱦᱟᱸᱜ, ᱫᱟᱨᱮ ᱫᱚ᱾ ᱟᱹᱰᱤ ᱵᱷᱤᱸᱫᱟᱹᱲ ᱠᱮᱫᱟ ᱦᱟᱸᱜ᱾ ᱵᱟᱭ ᱢᱮᱱᱫᱟ, ᱫᱟᱭᱟ ᱜᱮ ᱨᱟᱜ ᱮᱫ ᱠᱟᱱ, ᱪᱤᱠᱟᱹᱭᱮᱫ ᱠᱟᱱ? ᱪᱤᱱᱛᱟᱹᱜ ᱠᱟᱱᱟᱭ᱾ ᱵᱟᱭ ᱪᱟᱞᱟᱣ ᱠᱟᱱᱟ, ᱢᱮᱱᱟᱭ ᱜᱮᱭᱟ᱾ ᱛᱤᱱᱟᱹᱜ ᱥᱟᱺᱜᱤᱧ ᱨᱮᱱ ᱯᱮᱲᱟ ᱦᱚᱲ ᱟᱯᱮ ᱫᱚ? ᱦᱮᱸ, ᱟᱯᱮ ᱢᱚᱛᱚ ᱯᱮ ᱛᱤᱸᱜᱩ ᱵᱟᱲᱟᱭ ᱠᱟᱱ, ᱨᱚᱲ ᱯᱮ ᱛᱷᱚᱲᱟ ᱜᱟᱱ ᱫᱚ᱾ ᱦᱮᱸ, ᱮᱴᱟᱜ ᱥᱮᱫ ᱠᱚᱭᱚᱜ ᱛᱟᱦᱚᱞᱮ᱾ ᱚᱠᱚᱭ ᱠᱤᱱ? ᱚᱠᱚᱭ ᱠᱤᱱ? ᱱᱩᱠᱤᱱ ᱫᱚ ᱟᱹᱰᱤ ᱡᱚᱝ ᱠᱷᱚᱡ ᱠᱤᱱ ᱦᱤᱡᱩᱜ ᱠᱟᱱᱟ ᱚᱱᱛᱮ ᱠᱷᱚᱡ, ᱵᱩᱡᱷᱟᱹᱣ? ᱦᱮᱸ, ᱚᱱᱠᱟ ᱜᱮ ᱨᱟᱠᱟᱵ ᱛᱟᱦᱮᱸᱭᱮᱱᱟ ᱠᱤᱱᱛᱩ᱾ ᱠᱮᱢᱮᱨᱟ ᱢᱮᱱ ᱵᱟᱹᱲᱤᱡᱚᱜ ᱛᱟᱢᱟ᱾ ᱡᱩᱢ ᱢᱮ, ᱡᱩᱢ ᱢᱮ, ᱵᱟᱠᱷᱟᱡ᱾ ᱡᱩᱢ ᱢᱮ, ᱡᱩᱢ ᱢᱮ, ᱡᱩᱢ ᱢᱮ᱾ ᱚᱠᱚᱭᱴᱟᱜ ᱮᱢ ᱡᱩᱢᱮᱭᱟ, ᱩᱲᱤ ᱜᱤᱫᱽᱨᱟᱹ? ᱠᱚᱪᱟ, ᱠᱚᱪᱟ, ᱡᱩᱢ ᱢᱮ, ᱛᱟᱦᱞᱮ ᱵᱟᱛᱨᱟ ᱯᱷᱳᱠᱟᱥ ᱮᱢ ᱧᱟᱢᱟ, ᱵᱩᱡᱷᱟᱹᱣ ᱠᱟᱜ ᱜᱮᱭᱟᱢ᱾ ᱪᱮᱫ ᱮᱢ ᱵᱩᱡᱷᱟᱹᱣᱟ, ᱡᱩᱫᱤ ᱦᱮᱸ? ᱧᱮᱞ ᱜᱤᱫᱽᱨᱟᱹ ᱜᱮ ᱧᱮᱞ, ᱚᱱᱠᱟ, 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 ᱚᱱᱠᱟ᱾ ᱢᱟᱢᱟ ᱛᱟᱠᱚ ᱠᱚ ᱦᱤᱡᱩᱜ ᱠᱟᱱᱟ᱾ ᱢᱩᱠᱷᱤ ᱦᱤᱡᱩᱜᱼᱟ ᱪᱤᱞᱤ? ওই দেখ, টাইগার ছুঁয়ে দিবি না। আচ্ছা, একটু সাইড দিবি কি? ধর জমি এদিক দিয়ে চল যাও। মানে, ইয়ে মানে দাদা, এদিক দিয়ে আমি ধরছি, চল যাম, তাহলে কেউ কোনো কিছু করবে কি? ᱜᱚᱨᱚᱢ ᱤᱧ ᱟᱹᱭᱠᱟᱹᱣ ᱠᱮᱫᱟ᱾ ᱤᱧᱟᱹᱜ ᱢᱟ ᱫᱮᱱ᱾ ᱫᱮᱱᱟ ᱢᱟᱢᱤ᱾ ᱪᱟᱨᱡᱽ ᱪᱟᱵᱟᱜᱼᱟ᱾ ᱢᱟ ᱦᱟᱱᱛᱮ, ᱦᱟᱱᱛᱮ ᱧᱚᱜᱚᱜ ᱢᱮ, ᱦᱟᱱᱛᱮ ᱧᱚᱜᱚᱜ ᱢᱮ᱾ কি বেটা বাংলা হয়েছে? ᱵᱮᱱᱟᱣ ᱢᱟᱹᱭ, ᱟᱯᱮ ᱫᱚ ᱚᱠᱟᱨᱮ? ᱵᱚᱫᱽᱲᱟ᱾ ᱚᱠᱟᱴᱟᱜ ᱵᱚᱫᱽᱲᱟ? ᱚ, ᱟᱪᱪᱷᱟ᱾ ᱪᱮᱫ? ᱫᱮᱞᱟ ᱵᱚᱱ, ᱱᱤᱛᱚᱜ ᱫᱚ ᱟᱵᱚᱣᱟᱜ ᱥᱚᱢᱚᱭ ᱫᱚ ᱦᱩᱭᱮᱱ ᱛᱟᱵᱚᱱᱟ᱾ ᱚᱱᱠᱟ ᱫᱚ ᱟᱹᱰᱤ ᱢᱚᱡᱽ᱾ ᱛᱚ ᱱᱤᱛᱚᱜ ᱫᱚᱞᱮ ᱵᱷᱟᱜᱟᱣᱱᱟ, ᱱᱤᱛᱚᱜ ᱫᱚᱞᱮ ᱩᱰᱩᱠᱚᱜ ᱞᱟᱹᱜᱤᱫ᱾ ᱮᱭ ᱫᱮᱞᱟ, ᱫᱮᱞᱟ ᱤᱫᱤ ᱛᱚᱨᱟᱭ ᱢᱮ, ᱫᱮᱞᱟ᱾ ᱚᱠᱟᱭ ᱱᱟᱠᱤᱱ? ᱦᱟᱯᱳᱭ ᱭᱟ᱾ ᱢᱟ ᱛᱚᱵᱮ ᱱᱚᱜᱼᱚᱭ ᱞᱮ ᱩᱰᱩᱠᱚᱜ ᱠᱟᱱᱟ᱾ ᱠᱮᱪᱟᱜ ᱢᱮᱱᱟᱜᱼᱟ ᱥᱮ ᱵᱟᱝ ᱟᱢ ᱴᱷᱮᱱ? ᱢᱮᱱᱟᱜ ᱜᱮᱭᱟ, ᱢᱮᱱᱟᱜ ᱜᱮᱭᱟ᱾ ᱟᱢ ᱤᱭᱟᱹ, ᱠᱚᱠᱚᱭᱟᱠᱚ ᱱᱤᱛᱚᱜ? ᱵᱟᱠᱚ ᱠᱚᱠᱚᱭᱟ᱾ ᱛᱟᱦᱚᱞᱮ ᱚᱠᱚᱭᱮᱢ ᱮᱢᱟᱭᱟ? ᱫᱮᱞᱟ, ᱫᱮᱞᱟ᱾ ᱢᱟ, ᱩᱰᱩᱠ ᱞᱮᱱ ᱜᱮᱵᱚᱱ ᱱᱤᱛᱚᱜ ᱫᱚ᱾ ᱱᱚᱜᱼᱚᱭ ᱱᱤᱛᱚᱜ ᱫᱚᱞᱮ ᱩᱰᱩᱠ ᱮᱱᱟ᱾ ᱛᱤᱱᱟᱹᱜ ᱴᱟᱭᱤᱢ ᱦᱩᱭᱩᱜ ᱠᱟᱱᱟ ᱱᱤᱛᱚᱜ?